ᱡᱚᱦᱟᱨ ᱜᱮ, ᱤᱧ ᱥᱤᱛᱟᱹᱨᱟᱱᱤ ᱦᱟᱸᱥᱫᱟ, ᱤᱧᱟᱹᱜ ᱚᱯᱷᱤᱥᱤᱭᱟᱞ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱛᱟᱵᱚᱱᱟ᱾ ᱟᱨ ᱱᱚᱣᱟ ᱵᱞᱚᱜ ᱱᱤᱛᱚᱜ ᱠᱷᱚᱱᱟᱜ ᱜᱮ ᱥᱴᱟᱨᱴᱚᱜ ᱠᱟᱱᱟ᱾ ᱟᱨ ᱱᱤᱛᱚᱝ ᱫᱚ ᱵᱮᱲᱟ ᱜᱚᱫ ᱟᱠᱟᱱᱟ, ᱛᱤᱠᱤᱱ ᱛᱤᱠᱤᱱ ᱜᱚᱫ ᱟᱠᱟᱱᱟ᱾ ᱟᱨ ᱥᱮᱛᱟᱜ ᱠᱷᱚᱱᱟᱜ ᱟᱭᱢᱟ ᱠᱟᱹᱢᱤ ᱦᱩᱭᱱᱟ᱾ ᱟᱨ ᱤᱥᱤᱱ ᱵᱟᱥᱟᱝ ᱠᱚ ᱞᱚᱜᱚᱱ ᱞᱚᱜᱚᱱ ᱤᱥᱤᱱ ᱵᱟᱥᱟᱝ ᱦᱩᱭᱱᱟ᱾ ᱤᱥᱤᱱ ᱵᱟᱥᱟᱝ ᱠᱟᱛᱮ ᱡᱚᱢ ᱵᱟᱲᱟ ᱦᱩᱭ ᱠᱟᱛᱮ, ᱟᱨ ᱱᱚᱜᱼᱚᱭ ᱱᱤᱛᱚᱜ ᱫᱚ ᱥᱟᱹᱛ ᱯᱷᱟᱹᱛ ᱠᱟᱱᱟᱞᱤᱧ᱾ ᱟᱨ ᱦᱟᱣᱲᱟ ᱞᱤᱧ ᱪᱟᱞᱟᱜᱼᱟ᱾ ᱥᱮᱛᱟᱜ ᱠᱷᱚᱱᱟᱜ ᱟᱹᱰᱤᱜᱟᱱ ᱚᱱᱟ ᱠᱤᱪᱷᱩ DTP ᱠᱚᱨᱟᱣ ᱵᱟᱹᱠᱤ ᱛᱟᱦᱮᱸ ᱠᱟᱱᱟ᱾ ᱟᱞᱮ ᱡᱟᱦᱟᱸ ᱜᱟᱭᱟᱱ ᱞᱮ ᱩᱫᱩᱜ ᱮᱫᱟ, ᱰᱤᱥᱴᱨᱤᱠ ᱨᱮᱱᱟᱜ ᱡᱟᱦᱟᱸ ᱠᱚᱢᱯᱤᱴᱤᱥᱮᱱ ᱦᱩᱭᱩᱜ ᱠᱟᱱᱟ ᱠᱳᱞᱠᱟᱛᱟ ᱟᱢᱵᱮᱫᱠᱚᱨ ᱵᱷᱚᱵᱚᱱ ᱨᱮ ᱢᱮᱱᱟᱜᱼᱟ, ᱟᱞᱮ ᱡᱟᱦᱟᱸ ᱛᱤᱨᱞᱟᱹ ᱠᱚᱣᱟᱜ ᱡᱟᱦᱟᱸ ᱱᱚᱰᱮ ᱜᱟᱶᱛᱟ ᱢᱮᱱᱟᱜ ᱛᱟᱞᱮᱭᱟ, ᱛᱚ 13 ᱛᱟᱹᱨᱤᱠᱷ ᱠᱚᱢᱯᱤᱴᱤᱥᱮᱱ ᱢᱮᱱᱟᱜ ᱛᱟᱞᱮᱭᱟ ᱰᱤᱥᱴᱨᱤᱠ ᱞᱮᱵᱮᱞ ᱨᱮᱱᱟᱜ᱾ ᱟᱨ ᱚᱸᱰᱮ ᱫᱟᱲᱮ ᱞᱮᱱᱠᱷᱟᱱ ᱫᱚ ᱥᱴᱮᱴ ᱨᱮ ᱪᱟᱞᱟᱣ ᱦᱩᱭᱩᱜᱼᱟ, ᱨᱟᱡᱽᱡᱚ ᱨᱮ᱾ ᱛᱚ ᱚᱱᱟ ᱠᱚᱞᱤᱧ ᱯᱩᱨᱟᱹᱣ ᱠᱮᱫᱟ, ᱥᱮᱴᱤᱝ ᱯᱷᱤᱴᱤᱝ ᱦᱩᱭᱱᱟ, DTP ᱠᱚᱨᱟᱣ ᱦᱩᱭᱱᱟ᱾ ᱥᱮᱴᱤᱝ ᱯᱷᱤᱴᱤᱝ ᱠᱟᱛᱮ ᱟᱹᱞᱤᱧ, ᱤᱧ ᱟᱨ ᱩᱱᱤ ᱱᱤᱭᱚᱛᱤ ᱦᱟᱸᱥᱫᱟ, ᱩᱱᱤ ᱫᱚ ᱮᱥᱤᱥᱴᱮᱱᱴ ᱥᱮᱠᱨᱮᱴᱟᱨᱤ ᱠᱟᱱᱟᱭ ᱛᱤᱨᱞᱟᱹ ᱜᱟᱶᱛᱟ ᱨᱮᱱ᱾ ᱟᱨ ᱟᱹᱞᱤᱧ ᱵᱟᱱᱟ ᱦᱚᱲ ᱞᱤᱧ ᱪᱟᱞᱟᱜ ᱠᱟᱱᱟ᱾ ᱥᱟᱹᱛ ᱠᱚ ᱞᱚᱜᱚᱱ ᱞᱚᱜᱚᱱ ᱫᱟᱠᱟ ᱠᱚ ᱤᱥᱤᱱ ᱵᱟᱲᱟ, ᱡᱚᱢ ᱵᱟᱲᱟ ᱠᱟᱛᱮ, ᱚᱱᱟ ᱫᱚ ᱛᱮᱦᱮᱧ ᱜᱮ ᱱᱟᱜ ᱠᱷᱟᱱ ᱡᱚᱢᱟ ᱦᱩᱭᱩᱜᱼᱟ᱾ ᱟᱨ ᱞᱟᱦᱟ ᱠᱷᱚᱱ ᱫᱚ ᱠᱷᱚᱵᱚᱨ ᱵᱟᱝ ᱵᱟᱲᱟᱭ ᱛᱟᱦᱮᱸ ᱠᱟᱱᱟ ᱡᱮ ᱛᱤᱥ ᱦᱩᱭᱩᱜᱼᱟ ᱢᱮᱱᱛᱮ ᱥᱮ ᱵᱟᱝ ᱦᱩᱭᱩᱜᱼᱟ᱾ ᱛᱚ ᱦᱚᱞᱟ ᱢᱟᱦᱫᱮᱨ ᱜᱮ ᱠᱷᱚᱵᱚᱨ ᱠᱚ ᱮᱢ ᱟᱠᱟᱫ ᱞᱮᱭᱟ, ᱟᱨ ᱚᱛᱤ ᱚᱵᱚᱥᱥᱳᱭ ᱠᱚᱨᱟᱣ ᱠᱚ ᱞᱟᱹᱭ ᱟᱠᱟᱫ ᱞᱮᱭᱟ᱾ ᱟᱫᱚ ᱚᱱᱟ ᱜᱮᱞᱮ ᱪᱷᱩᱴᱟᱹᱣ ᱠᱟᱱᱟ᱾ ᱫᱮᱠᱷᱤ, ᱚᱱᱟ ᱨᱮ ᱢᱮᱱᱟᱜ ᱞᱮᱭᱟ, ᱢᱚᱬᱮ ᱜᱚᱴᱮᱱ ᱯᱞᱮᱭᱟᱨ ᱢᱮᱱᱟᱜ ᱞᱮᱭᱟ᱾ ᱟᱨ ᱵᱳᱭ ᱨᱮᱱᱟᱜ ᱧᱩᱛᱩᱢ ᱦᱩᱭᱩᱜ ᱠᱟᱱᱟ ᱛᱟᱨᱟ ᱠᱮᱪᱟᱜ ᱨᱤᱢᱤᱞ, ᱛᱟᱨᱟ ᱠᱮᱪᱟᱜ ᱨᱤᱢᱤᱞ᱾ ᱟᱨ ᱧᱮᱞ ᱛᱟᱵᱚᱱᱟᱯᱮ, ᱱᱚᱣᱟ ᱫᱚᱭ ᱚᱞ ᱠᱟᱫᱟ ᱟᱞᱮ ᱜᱟᱶᱛᱟ ᱨᱮᱱ ᱜᱮ ᱢᱤᱫᱴᱟᱝ ᱥᱚᱦᱮᱫ ᱯᱚᱫᱽᱫᱟ ᱢᱩᱨᱢᱩ᱾ ᱛᱚ ᱧᱮᱞ ᱛᱟᱵᱚᱱᱟᱯᱮ, ᱚᱱᱟ ᱛᱚ ᱵᱷᱤᱰᱤᱭᱳ ᱨᱮᱞᱮ ᱟᱹᱜᱩᱭᱟ ᱥᱟᱶᱛᱟ ᱥᱟᱸᱜᱷᱟᱨ ᱪᱮᱱᱮᱞ ᱨᱮ᱾ ᱟᱨ ᱧᱮᱞ ᱛᱟᱵᱚᱱ ᱯᱮ, ᱪᱚᱞᱚ ᱥᱚᱸᱜᱮ ᱨᱮ ᱛᱟᱦᱮᱱ ᱯᱮ᱾ ᱱᱚᱱᱫᱚ ᱵᱟᱥ ᱨᱮ ᱥᱟᱸᱛᱨᱟᱜᱟᱪᱷᱤ ᱵᱟᱥ ᱥᱴᱮᱱᱰ᱾ ᱦᱟᱣᱲᱟ ᱪᱟᱞᱟᱜ ᱦᱩᱭᱩᱜ ᱠᱟᱱᱟ, ᱦᱟᱣᱲᱟ᱾ ᱱᱚᱜᱼᱚᱭ ᱛᱚᱨᱟ ᱱᱚᱣᱟ ᱫᱚ ᱥᱟᱸᱛᱨᱟᱜᱟᱪᱷᱤ ᱵᱟᱥ ᱥᱴᱮᱱᱰ ᱠᱟᱱᱟ ᱟᱨ ᱟᱹᱞᱤᱧ ᱵᱟᱨ ᱦᱚᱲ ᱞᱤᱧ ᱪᱟᱞᱟᱜ ᱠᱟᱱᱟ ᱦᱟᱣᱲᱟ, ᱦᱟᱣᱲᱟ ᱚᱯᱷᱤᱥ᱾ ᱟᱨ ᱫᱮᱡ ᱠᱟᱱᱟᱞᱤᱧ ᱵᱟᱥ ᱨᱮ᱾ ᱵᱟᱥ ᱨᱮᱞᱤᱧ ᱫᱮᱡ ᱠᱟᱱᱟ᱾ ᱟᱨ ᱧᱮᱞ, ᱱᱚᱝᱠᱟ ᱛᱮ ᱪᱟᱞᱟᱜ ᱠᱟᱱᱟ, ᱪᱮᱛᱟᱱ ᱛᱮᱦᱚᱸ ᱜᱟᱹᱰᱤ ᱪᱟᱞᱟᱜ ᱠᱟᱱᱟ, ᱧᱮᱞ ᱫᱟᱠᱚ ᱚᱱᱠᱟ ᱪᱮᱛᱟᱱ ᱛᱮᱦᱚᱸ, ᱪᱮᱛᱟᱱ ᱛᱮᱦᱚᱸ, ᱟᱨ ᱞᱟᱛᱟᱨ ᱛᱮᱦᱚᱸ ᱪᱟᱞᱟᱜᱼᱟ, ᱪᱮᱛᱟᱱ ᱛᱮᱦᱚᱸ ᱪᱟᱞᱟᱜᱼᱟ᱾ ᱟᱨ ᱱᱚᱣᱟ ᱦᱟᱭᱣᱮ ᱦᱟᱱᱟ ᱫᱷᱟᱨᱮ ᱫᱚ ᱴᱨᱮᱱ ᱫᱟᱹᱧ, ᱥᱚᱸᱜᱮ ᱨᱮ ᱛᱟᱦᱮᱱ ᱯᱮ᱾ ᱚᱯᱷᱤᱥ ᱞᱤᱧ ᱪᱟᱞᱟᱜ ᱠᱟᱱᱟ, ᱚᱠᱟ ᱚᱯᱷᱤᱥ ᱞᱤᱧ ᱪᱟᱞᱟᱜ ᱠᱟᱱᱟ ᱚᱱᱟ ᱩᱫᱩᱜ ᱟᱯᱮ ᱛᱟᱵᱚᱱᱟᱹᱧ᱾ ᱱᱚᱣᱟ ᱵᱟᱥ ᱛᱮ ᱪᱟᱞᱟᱣ ᱦᱩᱭᱩᱜ ᱠᱟᱱᱟ, ᱱᱤᱛᱚᱝ ᱜᱟᱹᱰᱤ ᱞᱟᱜᱟᱭᱮᱫᱟᱭ ᱰᱨᱟᱭᱵᱷᱟᱨ᱾ ᱟᱨ ᱫᱮᱡ ᱠᱟᱱᱟ ᱠᱚ ᱱᱩᱠᱩ ᱟᱯᱮ, ᱱᱩᱠᱩ ᱠᱚ ᱫᱮᱡ ᱟᱠᱟᱱᱟ᱾ ᱟᱨ ᱱᱚᱣᱟ ᱫᱷᱟᱨᱮ ᱦᱟᱱᱮ ᱧᱮᱞ ᱧᱟᱢᱚᱜ ᱠᱟᱱᱟ, ᱦᱟᱱᱟ ᱫᱷᱟᱨᱮ ᱫᱚ ᱚᱱᱮ ᱤᱭᱟᱹ ᱥᱴᱮᱥᱚᱱ, ᱥᱟᱸᱛᱨᱟᱜᱟᱹᱪᱷᱤ ᱥᱴᱮᱥᱚᱱ᱾ ᱟᱨ ᱱᱤᱛᱚᱜ ᱫᱚ ᱦᱟᱭᱣᱮ ᱨᱟᱠᱟᱵ ᱠᱟᱱᱟ, ᱱᱚᱜᱼᱚᱭ ᱧᱮᱞ ᱫᱟᱯᱮ ᱦᱟᱭᱣᱮ ᱱᱚᱜᱼᱚᱭ ᱨᱟᱠᱟᱵ ᱠᱟᱱᱟ᱾ ᱱᱚᱰᱮ ᱫᱚ ᱟᱹᱰᱤ ᱨᱤᱠᱥ ᱜᱮᱭᱟ ᱟᱨᱠᱤ, ᱛᱚ ᱦᱟᱱᱛᱮ ᱱᱟᱛᱮ ᱠᱷᱚᱱᱟᱝ ᱜᱟᱹᱰᱤ ᱦᱤᱡᱩᱜᱼᱟ, ᱧᱮᱞᱮᱫ ᱜᱮᱭᱟ ᱯᱮ᱾ ᱥᱚᱸᱜᱮ ᱨᱮ ᱛᱟᱦᱮᱱ ᱛᱟᱵᱚᱱ ᱯᱮ᱾ ᱱᱚᱜᱼᱚᱭ ᱱᱚᱣᱟ ᱫᱚ ᱵᱨᱤᱡᱽ ᱨᱟᱠᱟᱵ ᱠᱟᱱᱟ, ᱱᱚᱣᱟ ᱥᱟᱸᱛᱨᱟᱜᱟᱹᱪᱷᱤ ᱨᱮᱱᱟᱜ ᱡᱟᱦᱟᱸ ᱵᱨᱤᱡᱽ ᱢᱮᱱᱟᱜᱼᱟ, ᱱᱚᱣᱟ ᱵᱟᱥ ᱨᱳᱰ ᱨᱮᱱᱟᱜ ᱡᱟᱦᱟᱸ ᱵᱨᱤᱡᱽ, ᱚᱱᱟ ᱦᱟᱱᱛᱮ ᱛᱮᱦᱚᱸ ᱜᱟᱹᱰᱤ ᱦᱤᱡᱩᱜᱼᱟ, ᱱᱚᱣᱟ ᱞᱮᱸᱜᱟ ᱛᱤ ᱥᱮᱫ ᱦᱚᱸ ᱜᱟᱹᱰᱤ ᱪᱟᱞᱟᱜ ᱠᱟᱱᱟ᱾ ᱛᱚ ᱟᱹᱞᱤᱧ ᱫᱚ ᱵᱟᱥ ᱨᱮᱞᱤᱧ ᱫᱮᱡ ᱠᱟᱱᱟ ᱟᱨ ᱛᱤᱨᱮᱞᱤᱧ ᱥᱮᱴᱮᱨᱚᱜ ᱠᱟᱱᱟ᱾ ᱴᱷᱤᱠ ᱜᱮᱭᱟ ᱱᱟ, ᱧᱮᱞ ᱛᱟᱵᱚᱱ ᱯᱮ ᱥᱟᱱᱟᱢ ᱠᱚᱛᱮ᱾ ᱛᱚ ᱚᱱᱟ ᱱᱚᱵᱟᱱᱱᱚ ᱫᱷᱟᱨᱮ ᱫᱷᱟᱨᱮ ᱛᱮ ᱪᱟᱞᱟᱜ ᱠᱟᱱᱟ᱾ ᱦᱳᱭ, ᱱᱚᱵᱟᱱᱱᱚ ᱫᱷᱟᱨᱮ ᱫᱷᱟᱨᱮ ᱛᱮ ᱪᱟᱞᱟᱜ ᱠᱟᱱᱟ᱾ ᱴᱳᱞ ᱴᱮᱠᱥ ᱥᱮᱴᱮᱨ ᱮᱱᱟ, ᱚᱸᱰᱮ ᱠᱷᱚᱱᱟᱜ ᱛᱚ ᱟᱫᱚ ᱴᱳᱴᱳ ᱛᱮᱞᱤᱧ ᱪᱟᱞᱟᱜᱼᱟ᱾ ᱱᱚᱜᱼᱚᱭ ᱛᱚᱨᱟ ᱱᱚᱰᱮ ᱞᱤᱧ ᱟᱬᱜᱚᱱᱟ ᱴᱳᱞ ᱴᱮᱠᱥ ᱨᱮ᱾ ᱴᱳᱞ ᱥᱮᱴᱮᱨᱚᱜ ᱠᱟᱱᱟ᱾ ᱴᱳᱞ ᱱᱚᱰᱮ ᱴᱳᱞ ᱢᱟᱨᱟᱝ ᱜᱮᱭᱟ, ᱦᱟᱱᱟ ᱫᱷᱟᱨᱮ ᱛᱮᱠᱚ ᱞᱟᱭᱤᱱ ᱤᱭᱟᱹᱨᱮ, ᱱᱚᱣᱟ ᱴᱳᱞ ᱴᱮᱠᱥ ᱨᱮ ᱟᱬᱜᱚ ᱠᱟᱛᱮ ᱴᱳᱴᱳ ᱠᱚ ᱞᱟᱹᱭᱫᱟ 20 ᱴᱟᱠᱟ, ᱢᱟᱱᱮ ᱢᱚᱭᱫᱟᱱ ᱪᱟᱞᱟᱜ ᱛᱮ᱾ ᱫᱮᱠᱷᱤ ᱚᱠᱟ ᱨᱮᱞᱤᱧ ᱧᱟᱢ ᱮᱫᱟ, ᱚᱠᱟᱴᱟᱜ ᱛᱮᱞᱤᱧ ᱪᱟᱞᱟᱜᱼᱟ᱾ ᱛᱚ ᱢᱤᱫᱴᱟᱝ ᱮ ᱨᱮᱵᱮᱱ ᱟᱠᱟᱱᱟ᱾ ᱱᱚᱣᱟ ᱫᱚ ᱴᱳᱞ ᱴᱮᱠᱥ ᱨᱮᱱᱟᱜ ᱡᱟᱦᱟᱸ ᱪᱳᱨᱟᱥᱛᱟ, ᱚᱸᱰᱮ ᱥᱮᱴᱮᱨ ᱦᱩᱭᱱᱟ᱾ ᱱᱚᱜᱼᱚᱭ ᱱᱚᱰᱮ ᱧᱮᱞ ᱫᱟᱯᱮ ᱪᱮᱫ ᱞᱮᱠᱟ ᱠᱚ ᱫᱚᱢᱮ ᱵᱷᱤᱲ ᱢᱮᱱᱟᱜᱼᱟ ᱱᱚᱰᱮ᱾ ᱱᱚᱜᱼᱚᱭ ᱛᱚᱨᱟ ᱱᱚᱣᱟ ᱫᱷᱟᱨᱮ ᱨᱮ ᱠᱩᱲᱤ ᱜᱤᱫᱽᱨᱟᱹ ᱪᱮᱫ ᱞᱮᱠᱟ ᱠᱚ ᱟᱹᱜᱩ ᱠᱮᱫᱟ᱾ ᱚᱱᱟ ᱠᱟᱹᱴᱤᱡ ᱠᱟᱹᱴᱤᱡ ᱴᱤ ᱥᱟᱨᱴ ᱠᱚ ᱢᱚᱡᱽ ᱜᱮ᱾ ᱦᱮᱸ? ᱦᱮᱸ᱾ ᱱᱚᱣᱟ ᱫᱚ ᱢᱚᱭᱫᱟᱱ ᱠᱟᱱᱟ, ᱱᱚᱣᱟ ᱫᱚ ᱱᱚᱜᱼᱚᱭ ᱪᱳᱨᱟᱥᱛᱟ᱾ ᱱᱚᱰᱮ ᱫᱚ ᱪᱳᱨᱟᱥᱛᱟ ᱠᱟᱱᱟ, ᱱᱚᱰᱮ ᱠᱷᱚᱱᱟᱜ ᱫᱚ ᱦᱟᱱᱛᱮ ᱱᱟᱛᱮ, ᱱᱚᱣᱟ ᱫᱚ ᱦᱟᱱᱛᱮ, ᱡᱟᱦᱟᱸ ᱵᱟᱥ ᱠᱚ ᱪᱟᱞᱟᱜ ᱠᱟᱱᱟ, ᱧᱮᱞ ᱧᱟᱢ ᱫᱟᱯᱮ, ᱚᱱᱟ ᱫᱚ ᱦᱟᱱᱛᱮ ᱠᱳᱞᱠᱟᱛᱟ ᱥᱮᱫ ᱪᱟᱞᱟᱜ ᱠᱟᱱᱟ᱾ ᱱᱚᱰᱮ ᱫᱚ ᱪᱳᱨᱟᱥᱛᱟ ᱠᱟᱱᱟ᱾ ᱟᱨ ᱱᱚᱛᱮ ᱦᱚᱸ ᱫᱚᱢᱮ ᱦᱚᱲ, ᱱᱩᱠᱩ ᱫᱚᱢᱮ ᱠᱚ ᱵᱷᱤᱲ ᱠᱟᱫᱟ᱾ ᱱᱚᱜᱼᱚᱭ ᱛᱚᱨᱟ ᱚᱱᱛᱮ ᱦᱚᱸ ᱵᱟᱱᱟᱨ ᱫᱷᱟᱨᱮ ᱛᱮᱦᱮᱧ ᱫᱚ ᱮᱢᱱᱤ ᱛᱮᱦᱚᱸ ᱛᱚ ᱢᱚᱝᱞᱟ ᱦᱟᱴ ᱠᱟᱱᱟ, ᱚᱱᱛᱮ ᱦᱚᱸ ᱫᱚᱢᱮ ᱦᱚᱲ᱾ ᱟᱨ ᱪᱚᱞᱚ ᱟᱹᱞᱤᱧ ᱫᱚ ᱚᱠᱟ ᱥᱮᱫ ᱠᱟᱹᱴᱤᱡ ᱞᱤᱧ ᱛᱟᱲᱟᱢ ᱤᱫᱤᱭᱮᱫᱟ᱾ थोड़ा धूप कम हो जाए तो ले लेता। ᱱᱚᱝᱠᱟᱛᱮ ᱮᱛᱚᱢ ᱠᱚᱭᱮ ᱫᱚᱠᱟᱱ ᱢᱮᱱᱟᱜᱼᱟ᱾ ᱦᱚᱸᱜᱼᱚᱭ ᱧᱮᱞ ᱫᱟᱯᱮ, ᱛᱟᱲᱟᱢ ᱠᱟᱫᱟᱞᱤᱧ ᱱᱤᱛᱚᱜ ᱫᱚ᱾ ᱢᱚᱭᱫᱟᱱ ᱨᱮᱞᱤᱧ ᱟᱬᱜᱚᱭᱮᱱ ᱛᱮ ᱛᱟᱲᱟᱢ ᱠᱟᱫᱟᱞᱤᱧ᱾ ᱟᱨ ᱱᱚᱜᱼᱚᱭ ᱪᱮᱫ ᱞᱮᱠᱟ ᱟᱞᱟ ᱵᱟᱪᱷᱟ, ᱱᱚᱰᱮ ᱫᱚ ᱡᱷᱚᱛᱚ ᱨᱚᱠᱚᱢᱟᱜ ᱜᱮᱢ ᱧᱮᱞᱟ, ᱦᱟᱣᱲᱟ ᱢᱚᱭᱫᱟᱱ᱾ ᱟᱨ ᱱᱚᱜᱼᱚ ᱱᱟ ᱠᱚᱫᱚ ᱚᱱᱮ ᱱᱮᱯᱛᱷᱚᱞᱤᱱ ᱠᱟᱱᱟ, ᱵᱟᱠᱥᱚ ᱠᱚᱨᱮ ᱠᱚ ᱫᱚᱦᱚ ᱠᱟᱜᱼᱟ, ᱛᱚ ᱵᱷᱟᱜᱮ ᱥᱚᱣᱟ᱾ ᱛᱟᱲᱟᱢ ᱠᱟᱫᱟᱞᱤᱧ᱾ ᱫᱚᱢᱮ ᱜᱮ ᱵᱷᱤᱲ, ᱟᱨ ᱥᱟᱢᱟᱝ ᱨᱮ ᱤᱭᱟᱹ ᱛᱩᱲᱩᱠᱟᱜ ᱯᱚᱨᱚᱵᱽ ᱠᱚ ᱦᱩᱭᱩᱜ ᱠᱟᱱᱟ ᱥᱮ᱾ ᱱᱚᱰᱮ ᱫᱚ ᱠᱷᱟᱹᱞᱤ ᱜᱮᱸᱫᱟᱜ ᱫᱚᱠᱟᱱ, ᱜᱮᱸᱫᱟᱜ ᱡᱟᱢᱟ ᱠᱚ, ᱜᱤᱫᱽᱨᱟᱹᱣᱟᱜ ᱟᱭᱢᱟ᱾ ᱱᱚᱜᱼᱚᱭ ᱱᱚᱣᱟ ᱦᱚᱨ ᱛᱮᱞᱤᱧ ᱛᱟᱲᱟᱢ ᱠᱟᱫᱟ᱾ ᱚᱱᱟ ᱫᱷᱟᱨᱮ ᱦᱚᱸ ᱵᱟᱡᱟᱨ, ᱫᱚᱠᱟᱱ ᱟᱨ ᱱᱚᱣᱟ ᱫᱷᱟᱨᱮ ᱦᱚᱸ ᱫᱚᱠᱟᱱ, ᱵᱟᱱᱟᱨ ᱫᱷᱟᱨᱮ ᱜᱮ ᱫᱚᱠᱟᱱ᱾ ᱴᱷᱤᱠ ᱜᱮᱭᱟ, ᱥᱚᱸᱜᱮ ᱨᱮ ᱛᱟᱦᱮᱱ ᱛᱟᱵᱚᱱ ᱯᱮ᱾ ᱱᱚᱣᱟ ᱫᱚ ᱦᱟᱣᱲᱟ ᱨᱮᱱᱟᱜ ᱯᱩᱞᱤᱥ ᱥᱴᱮᱥᱚᱱ ᱠᱟᱱᱟ, ᱰᱤᱥᱴᱨᱤᱠᱴ ᱦᱟᱣᱲᱟ ᱨᱮᱱᱟᱜ ᱯᱩᱞᱤᱥ ᱥᱴᱮᱥᱚᱱ᱾ ᱧᱮᱞ ᱧᱟᱢ ᱫᱟᱯᱮ, ᱱᱚᱜᱼᱚᱭ ᱛᱟᱨᱟ ᱵᱤᱞᱰᱤᱝ, ᱱᱚᱜᱼᱚᱭ ᱛᱟᱨᱟ ᱵᱤᱞᱰᱤᱝ᱾ ᱟᱨ ᱱᱚᱛᱮ ᱠᱷᱚᱱᱟᱜ ᱪᱟᱞᱟᱜ ᱠᱟᱱᱟ᱾ ᱦᱳᱭ, ᱱᱚᱣᱟ ᱫᱚ ᱪᱟᱞᱟᱜ ᱠᱟᱱᱟ ᱤᱭᱟᱹ, ᱱᱚᱣᱟ ᱟᱵᱚ ᱦᱟᱣᱲᱟ ᱡᱮᱞᱟ ᱦᱚᱥᱯᱤᱴᱟᱞ, ᱦᱟᱣᱲᱟ ᱦᱚᱥᱯᱤᱴᱟᱞ᱾ ᱦᱟᱣᱲᱟ ᱦᱚᱥᱯᱤᱴᱟᱞ, ᱱᱚᱣᱟ ᱫᱚᱠᱚ ᱞᱟᱹᱭᱫᱟ ᱡᱮᱞᱟ ᱦᱟᱥᱯᱟᱛᱟᱞ, ᱦᱟᱣᱲᱟ ᱨᱮᱱᱟᱜ ᱡᱮᱞᱟ ᱦᱟᱥᱯᱟᱛᱟᱞ᱾ ᱱᱚᱣᱟ ᱫᱷᱟᱨᱮ ᱛᱮᱦᱚᱸ ᱯᱩᱨᱵᱚ ᱯᱚᱥᱪᱤᱢ ᱜᱮᱴ ᱢᱮᱱᱟᱜᱼᱟ᱾ ᱛᱚ, ᱱᱚᱜᱼᱚᱭ ᱛᱚᱨᱟ ᱢᱤᱫᱴᱟᱝ ᱜᱮᱴ ᱧᱮᱞ ᱫᱟᱯᱮ, ᱱᱚᱣᱟ ᱜᱮᱴ ᱛᱮᱜᱮ ᱚᱱᱟ ᱚᱯᱷᱤᱥ ᱞᱤᱧ ᱪᱟᱞᱟᱜ ᱠᱟᱱᱟ᱾ ᱱᱚᱜᱼᱚᱭ ᱛᱚᱨᱟ ᱡᱮᱞᱟ ᱦᱟᱥᱯᱟᱛᱟᱞ᱾ ᱱᱚᱣᱟ ᱫᱚ ᱦᱟᱥᱯᱟᱛᱟᱞ ᱨᱮᱱᱟᱜ ᱵᱷᱤᱛᱨᱤ᱾ ᱱᱚᱝᱠᱟ ᱛᱮᱦᱚᱸ ᱦᱚᱸᱜᱼᱚᱭ ᱢᱮᱱᱟᱜᱼᱟ, ᱚᱲᱟᱜ ᱵᱤᱞᱰᱤᱝ ᱢᱮᱱᱟᱜᱼᱟ᱾ ᱟᱨ ᱱᱚᱝᱠᱟ ᱛᱮᱦᱚᱸ ᱦᱟᱥᱯᱟᱛᱟᱞ ᱥᱮᱫ ᱞᱮᱠᱟᱛᱮ ᱱᱚᱝᱠᱟ ᱛᱮ ᱦᱚᱲ ᱛᱟᱯᱟᱢ ᱟᱠᱟᱱᱟ ᱦᱟᱱᱟ ᱫᱷᱟᱨᱮ, ᱡᱟᱦᱟᱸ ᱞᱤᱧ ᱪᱟᱞᱟᱜ ᱠᱟᱱᱟ᱾ ᱦᱟᱥᱯᱟᱛᱟᱞ ᱯᱟᱨᱚᱢ ᱤᱫᱤᱭᱮᱫᱟᱞᱤᱧ᱾ ᱦᱳᱭ, ᱠᱟᱹᱴᱤᱡ ᱯᱷᱟᱸᱠᱟ ᱯᱷᱟᱸᱠᱟ ᱧᱚᱜ ᱧᱮᱞᱚᱜ ᱠᱟᱱᱟ᱾ ᱱᱚᱣᱟ ᱫᱷᱟᱨᱮ ᱫᱚ ᱱᱚᱜᱼᱚᱭ ᱯᱮ ᱧᱮᱞ ᱧᱟᱢ ᱮᱫᱟ, ᱵᱤᱞᱰᱤᱝ ᱢᱮᱱᱟᱜᱼᱟ᱾ ᱟᱨ ᱱᱚᱝᱠᱟ ᱛᱮᱦᱚᱸ, ᱱᱚᱜᱼᱚ ᱱᱚᱝᱠᱟ ᱛᱟᱯᱟᱢ ᱠᱟᱱᱟ᱾ ᱱᱚᱣᱟ ᱫᱷᱟᱨᱮ ᱛᱮᱦᱚᱸ ᱢᱮᱱᱟᱜᱼᱟ ᱦᱟᱣᱲᱟ ᱦᱟᱥᱯᱟᱛᱟᱞ ᱨᱮᱱᱟᱜ ᱡᱟᱦᱟᱸ ᱚᱲᱟᱜ ᱠᱚ᱾ ᱟᱨ ᱱᱚᱝᱠᱟ ᱛᱮᱦᱚᱸ ᱱᱚᱜᱼᱚᱭ ᱛᱚᱨᱟ ᱱᱚᱸᱰᱮ ᱞᱤᱧ ᱟᱹᱪᱩᱨᱚᱜ ᱠᱟᱱᱟ᱾ ᱱᱩᱠᱩ ᱱᱟᱨᱥ ᱠᱚ ᱢᱮᱱᱟᱜ ᱠᱚᱣᱟ, ᱠᱤᱱᱛᱩ ᱵᱷᱟᱜᱮ ᱜᱮᱭᱟ, ᱯᱚᱨᱤᱥᱠᱟᱨ ᱯᱚᱨᱤᱪᱪᱷᱚᱱᱱᱚ ᱜᱮᱭᱟ, ᱧᱮᱞ ᱧᱟᱢ ᱫᱟᱯᱮ᱾ ᱵᱷᱤᱛᱨᱤ ᱟᱹᱰᱤ ᱢᱚᱡᱽ᱾ ᱤᱭᱟᱹ, ᱚᱱᱟ ᱦᱚᱨᱛᱮ ᱪᱟᱞᱟᱣ ᱠᱟᱛᱮ ᱚᱸᱰᱮ ᱡᱚᱡᱚᱢ ᱟᱲᱮ ᱞᱤᱧ ᱟᱹᱪᱩᱨᱚᱜᱼᱟ᱾ ᱡᱚᱡᱚᱢ ᱟᱲᱮ ᱥᱮᱫ ᱟᱹᱪᱩᱨ ᱦᱩᱭᱩᱜᱼᱟ᱾ ᱱᱚᱣᱟ ᱜᱮ ᱛᱟᱯᱟᱜ ᱠᱟᱱᱟ᱾ ᱱᱚᱜᱼᱚᱭ ᱛᱚᱨᱟ, ᱱᱚᱣᱟ ᱫᱚ ᱦᱚᱥᱯᱤᱴᱟᱞ ᱟᱹᱰᱤ ᱢᱟᱨᱟᱝ ᱮᱨᱤᱭᱟ ᱠᱟᱱ ᱜᱮᱭᱟ᱾ ᱡᱟᱦᱟᱸᱭ ᱮᱢᱟᱨᱡᱮᱱᱥᱤ ᱨᱩᱜᱤ ᱠᱚ ᱦᱤᱡᱩᱜᱼᱟ, ᱚᱱᱟ ᱫᱚ ᱱᱚᱜᱼᱚᱭ ᱥᱟᱢᱟᱝ ᱨᱮ ᱧᱮᱞᱚᱜ ᱠᱟᱱᱟ, ᱱᱚᱣᱟ ᱜᱮᱴ ᱛᱮᱜᱮ ᱠᱚ ᱵᱚᱞᱚᱱᱟᱠᱚ ᱮᱢᱵᱩᱞᱮᱱᱥ ᱠᱚ᱾ ᱢᱮᱱ ᱜᱮᱴ, ᱱᱚᱣᱟ ᱫᱚ ᱢᱮᱱ ᱜᱮᱴ ᱠᱟᱱᱟ᱾ ᱦᱟᱣᱲᱟ ᱡᱮᱞᱟ ᱦᱚᱥᱯᱤᱴᱟᱞ ᱱᱚᱣᱟ ᱫᱚ᱾ ᱱᱚᱣᱟ ᱫᱷᱟᱨᱮ ᱢᱮᱱᱟᱜᱼᱟ ᱱᱚᱜᱼᱚᱭ, ᱟᱨ ᱱᱚᱣᱟ ᱫᱷᱟᱨᱮ ᱦᱚᱸ ᱱᱩᱠᱩ ᱰᱟᱭᱟᱞᱤᱥᱤᱥ ᱦᱩᱭᱩᱜᱼᱟ, ᱚᱱᱟ ᱫᱚ ᱰᱟᱭᱟᱞᱤᱥᱤᱥ ᱪᱟᱞᱟᱜᱼᱟ ᱚᱱᱟ ᱫᱷᱟᱨᱮ ᱛᱮ᱾ ᱟᱨ ᱱᱚᱣᱟ ᱫᱚ ᱠᱟᱱᱟ ᱢᱮᱱ ᱜᱮᱴ, ᱱᱚᱝᱠᱟᱛᱮ ᱮᱢᱟᱨᱡᱮᱱᱥᱤ ᱠᱚ ᱵᱚᱞᱚᱱᱟᱠᱚ᱾ ᱱᱚᱜᱼᱚᱭ ᱛᱚᱨᱟ᱾ ᱵᱟᱱᱟᱨ ᱥᱮᱫ ᱛᱮᱜᱮ ᱢᱮᱱᱟᱜᱼᱟ᱾ ᱱᱤᱛᱚᱝ ᱫᱚ ᱦᱚᱨ ᱞᱤᱧ ᱩᱰᱩᱠᱚᱜ ᱠᱟᱱᱟ᱾ ᱟᱹᱰᱤ ᱜᱟᱱᱮ ᱥᱤᱛᱩᱝ ᱠᱮᱫᱟ, ᱟᱹᱰᱤ ᱜᱟᱱ᱾ ᱱᱚᱝᱠᱟᱛᱮ ᱟᱹᱰᱤ ᱜᱚᱴᱟᱝ ᱡᱟᱭᱜᱟ ᱜᱮ ᱢᱮᱱᱟᱜᱼᱟ ᱵᱟᱱᱟᱨ ᱫᱷᱟᱨᱮ ᱨᱮᱜᱮ᱾ ᱱᱤᱛᱚᱝ ᱫᱚ ᱵᱟᱹᱱᱩᱜ ᱠᱚᱣᱟ, ᱥᱮᱛᱟᱜ ᱫᱚᱠᱚ ᱫᱩᱲᱩᱵᱼᱟ᱾ ᱟᱨ ᱥᱟᱢᱟᱝ ᱨᱮ ᱱᱚᱜᱼᱚᱭ ᱠᱟᱞᱮᱠᱴᱚᱨ ᱵᱷᱚᱵᱚᱱ ᱡᱟᱦᱟᱸ ᱧᱮᱞ ᱧᱟᱢᱚᱜ ᱠᱟᱱᱟ, ᱱᱚᱵᱚ ᱠᱟᱞᱮᱠᱴᱚᱨᱮᱴ ᱵᱷᱚᱵᱚᱱ, ᱯᱚᱥᱪᱤᱢ ᱵᱚᱝᱜᱚ ᱥᱚᱨᱠᱟᱨ ᱱᱚᱵᱚ ᱠᱟᱞᱮᱠᱴᱚᱨ ᱵᱷᱚᱵᱚᱱ, ᱦᱟᱣᱲᱟ᱾ ᱧᱮᱞ ᱫᱟᱯᱮ᱾ ᱛᱚ ᱟᱹᱞᱤᱧ ᱫᱚ ᱱᱚᱣᱟ ᱚᱯᱷᱤᱥ ᱨᱮᱜᱮ ᱞᱤᱧ ᱵᱚᱞᱚᱱ ᱠᱟᱱᱟ᱾ ᱱᱚᱰᱮ ᱜᱮ ᱩᱱᱱᱚᱭᱚᱱ, ᱟᱫᱚ ᱟᱵᱚ ᱟᱹᱫᱤᱵᱟᱹᱥᱤ ᱫᱚᱯᱛᱚᱨ ᱩᱱᱱᱚᱭᱚᱱ ᱵᱤᱵᱷᱟᱜᱽ ᱱᱚᱰᱮ ᱢᱮᱱᱟᱜᱼᱟ᱾ ᱱᱚᱣᱟ ᱫᱚ ᱱᱚᱜᱼᱚᱭ ᱠᱟᱞᱮᱠᱴᱚᱨᱮᱴ ᱵᱷᱚᱵᱚᱱ, ᱦᱟᱣᱲᱟ, Government of West Bengal, New Collectorate Building, Howrah. ᱟᱨ ᱱᱚᱰᱮ ᱟᱵᱚᱣᱟᱜ ᱟᱹᱫᱤᱵᱟᱹᱥᱤ ᱩᱱᱱᱚᱭᱚᱱ ᱫᱚᱯᱛᱚᱨ ᱵᱤᱵᱷᱟᱜᱽ ᱢᱮᱱᱟᱜᱼᱟ ᱟᱨ ᱱᱚᱰᱮ DM office ᱠᱟᱱᱟ᱾ ᱪᱚᱞᱚ ᱵᱷᱤᱛᱨᱤ ᱥᱮᱫ ᱟᱫᱚ ᱪᱟᱞᱟᱣ᱾ ᱚᱱᱟ ᱨᱮᱱᱟᱜ ᱜᱮ ᱡᱟᱦᱟᱸ ᱞᱮᱸᱜᱟ ᱟᱲᱮ, ᱚᱸᱰᱮ ᱫᱚ ᱠᱨᱟᱭᱤᱢ ᱵᱤᱵᱷᱟᱜᱽ ᱢᱮᱱᱟᱜᱼᱟ᱾ ᱵᱚᱱ ᱧᱮᱞ ᱮᱫᱟ ᱦᱟᱣᱲᱟ ᱠᱳᱨᱴ ᱱᱚᱜᱼᱚᱭ ᱱᱚᱝᱠᱟ ᱛᱮᱢ ᱵᱚᱞᱚᱱ ᱠᱟᱱᱟ ᱟᱨ ᱞᱟᱦᱟ ᱥᱮᱫ ᱦᱚᱸ ᱢᱮᱱᱟᱜᱼᱟ ᱦᱟᱣᱲᱟ ᱠᱳᱨᱴ ᱵᱚᱞᱚ ᱨᱮᱱᱟᱜ᱾ ᱱᱚᱜᱼᱚ ᱱᱚᱝᱠᱟ ᱛᱮᱢ ᱵᱚᱞᱚᱱᱟ᱾ ᱱᱚᱜᱼᱚᱭ ᱧᱮᱞᱮᱫ ᱜᱮᱭᱟ ᱯᱮ, ᱴᱷᱤᱠ ᱜᱮᱭᱟ᱾ ᱟᱫᱚ ᱱᱤᱛᱚᱝ ᱫᱚ ᱱᱚᱣᱟ ᱚᱯᱷᱤᱥ ᱞᱤᱧ ᱵᱚᱞᱚᱱ ᱠᱟᱱᱟ, ᱡᱟᱦᱟᱸ ᱠᱟᱞᱮᱠᱴᱚᱨ ᱵᱷᱚᱵᱚᱱ, ᱱᱚᱣᱟ ᱦᱚᱸᱜᱼᱚᱭ ᱢᱮᱱ ᱜᱮᱴ᱾ ᱠᱟᱞᱮᱠᱴᱚᱨ ᱵᱷᱚᱵᱚᱱ ᱨᱮᱜᱮ ᱱᱚᱣᱟ ᱫᱷᱟᱨᱮ ᱫᱚ ᱦᱚᱸᱜᱼᱚᱭ ᱤᱥᱤᱱ ᱨᱮᱱᱟᱜ ᱵᱮᱵᱚᱥᱛᱷᱟ ᱢᱮᱱᱟᱜᱼᱟ, ᱢᱟᱱᱮ ᱡᱚᱢ ᱧᱟᱢᱚᱜᱼᱟ ᱱᱚᱰᱮ, ᱫᱚᱢᱮ ᱠᱚ ᱪᱷᱩᱴᱟᱹᱣ ᱠᱟᱱᱟ᱾ ᱟᱨ ᱧᱮᱞᱮᱫ ᱠᱚᱜᱮᱭᱟ ᱵᱚᱱ, ᱱᱚᱝᱠᱟ ᱛᱮ ᱥᱚᱨᱠᱟᱨᱤ ᱜᱟᱹᱰᱤ ᱠᱚᱠᱚ ᱫᱚᱦᱚ ᱠᱟᱫᱟ᱾ ᱟᱨ ᱱᱚᱰᱮ ᱫᱚ ᱪᱚᱴ ᱨᱮ ᱵᱚᱱ ᱧᱮᱞ ᱮᱫᱟ, ᱵᱟᱝᱞᱟ ᱥᱚᱦᱟᱭᱚᱛᱟ ᱠᱮᱱᱫᱨᱚ, ᱡᱮᱞᱟ ᱥᱟᱥᱚᱱ, ᱥᱟᱥᱛᱷᱚ ᱥᱟᱛᱷᱤ ᱠᱟᱨᱰ ᱦᱚᱸ ᱱᱚᱰᱮ ᱠᱚ ᱵᱮᱱᱟᱣ ᱫᱟᱠᱚ᱾ ᱟᱨ ᱴᱷᱤᱠ ᱜᱮᱭᱟ, ᱦᱟᱸᱜ ᱵᱷᱤᱛᱨᱤ ᱥᱮᱫ ᱵᱚᱱ ᱵᱚᱞᱚᱱᱟ᱾ ᱱᱚᱣᱟ ᱦᱚᱨ ᱛᱮ ᱦᱚᱸ ᱚᱸᱰᱮ ᱞᱤᱧ ᱵᱚᱞᱚᱱᱟ᱾ ᱦᱳᱭ, ᱱᱤᱛᱚᱝ ᱫᱚ ᱱᱚᱣᱟ ᱞᱤᱧ ᱵᱚᱞᱚᱱ ᱠᱟᱱᱟ, ᱦᱚᱸᱜᱼᱚᱭ ᱛᱚᱨᱟ ᱜᱮᱴ᱾ সার্কেল অফিসার বলেছেন, আমার এইটা করা আছে। ᱵᱚᱞᱚᱱ ᱠᱟᱱᱟᱞᱤᱧ, ᱞᱤᱯᱷᱴ ᱛᱮᱞᱤᱧ ᱵᱚᱞᱚᱱᱟ, ᱞᱤᱯᱷᱴ ᱛᱮ᱾ ᱞᱤᱯᱷᱴ ᱛᱮ ᱪᱟᱞᱟᱣ ᱦᱩᱭᱩᱜᱼᱟ, ᱞᱤᱯᱷᱴ ᱛᱮ᱾ ᱦᱚᱸᱜᱼᱚ ᱱᱟ ᱵᱤᱞᱰᱤᱝ ᱨᱮᱞᱤᱧ ᱵᱚᱞᱚᱱ ᱠᱟᱱᱟ, ᱚᱯᱷᱤᱥ, ᱦᱚᱸᱜᱼᱚᱭ ᱛᱟᱨᱟᱱ ᱚᱯᱷᱤᱥ᱾ SC, ST, OBC certificate section, sub divisional officer Howrah. ᱢᱟᱱᱮ ᱱᱚᱰᱮ ᱦᱮᱡ ᱞᱮᱱᱠᱷᱟᱱ ᱜᱮ ᱱᱚᱜᱼᱚ ᱱᱟ ᱠᱚ ᱠᱟᱹᱢᱤ ᱠᱚ ᱦᱩᱭᱩᱜᱼᱟ᱾ ᱱᱚᱜᱼᱚᱭ ᱥᱠᱚᱞᱟᱨᱥᱤᱯ, ᱢᱟᱱᱮ ᱧᱟᱢᱟᱠᱚ ᱴᱟᱠᱟ ᱠᱚ, ᱚᱸᱰᱮ ᱠᱚ ᱦᱤᱡᱩᱜᱼᱟ, ᱤᱱᱠᱩᱣᱟᱨᱤ ᱚᱯᱷᱤᱥ ᱠᱟᱱᱟ᱾ ᱱᱚᱣᱟ ᱫᱚ ᱱᱚᱣᱟ ᱦᱟᱣᱲᱟ ᱨᱮᱱᱟᱜ ᱤᱭᱟᱹ ᱠᱟᱱᱟ, ᱯᱳᱥᱴ ᱚᱯᱷᱤᱥ᱾ ᱧᱮᱞ ᱫᱟᱯᱮ? ᱟᱨ ᱱᱚᱣᱟ ᱫᱷᱟᱨᱮ ᱫᱚ ᱦᱚᱸᱜᱼᱚᱭ ᱠᱳᱨᱴ᱾ ᱱᱚᱰᱮ ᱦᱚᱸᱜᱼᱚ ᱱᱚᱝᱠᱟ ᱛᱮ ᱫᱩᱣᱟᱹᱨ ᱪᱮᱫ ᱞᱮᱠᱟ, ᱛᱮᱦᱮᱧ ᱫᱚ ᱫᱚᱢᱮ ᱵᱷᱤᱲ ᱢᱮᱱᱟᱜᱼᱟ᱾ ᱛᱮᱦᱮᱧ ᱫᱚ ᱦᱚᱸᱜᱼᱚᱭ PWD Howrah ᱠᱳᱨᱴ, ᱦᱚᱸᱜᱼᱚ ᱱᱚᱝᱠᱟ ᱛᱮ ᱦᱚᱨ ᱢᱮᱱᱟᱜᱼᱟ᱾ ᱟᱨ ᱱᱚᱣᱟ ᱫᱚ ᱯᱳᱥᱴ ᱚᱯᱷᱤᱥ, ᱢᱟᱱᱮ ᱱᱚᱣᱟ ᱫᱚ ᱟᱹᱰᱤ ᱢᱟᱨᱟᱝ ᱵᱤᱞᱰᱤᱝ ᱠᱟᱱᱟ᱾ ᱱᱚᱰᱮ ᱠᱷᱚᱱᱟᱜ ᱚᱱᱟ ᱜᱟᱹᱰᱤ ᱞᱤᱧ ᱥᱟᱵᱟ, ᱱᱚᱰᱮ ᱵᱟᱥ ᱚᱱᱛᱮ ᱠᱷᱚᱱᱟᱜ ᱤᱭᱟᱹ ᱦᱤᱡᱩᱜᱼᱟ, ᱚᱱᱛᱮ ᱦᱟᱱᱛᱮ ᱠᱷᱚᱱᱟᱜ ᱚᱱᱟ ᱵᱟᱥ ᱦᱤᱡᱩᱜᱼᱟ᱾ ᱱᱟᱞᱤᱧ, ᱨᱩᱣᱟᱹᱲ ᱦᱮᱡ ᱱᱟᱞᱤᱧ᱾ ᱱᱚᱜᱼᱚᱭ ᱛᱚᱨᱟ ᱥᱴᱮᱥᱚᱱ ᱧᱮᱞ ᱫᱟᱯᱮ, ᱪᱮᱛᱟᱱ ᱪᱮᱛᱟᱱ ᱛᱮ ᱜᱟᱹᱰᱤ ᱪᱟᱞᱟᱜ ᱠᱟᱱᱟ ᱟᱨ ᱞᱟᱛᱟᱨ ᱛᱮᱦᱚᱸ ᱜᱟᱹᱰᱤ ᱪᱟᱞᱟᱜ ᱠᱟᱱᱟ᱾ ᱱᱚᱜᱼᱚᱭ ᱛᱚᱨᱟ᱾ ᱟᱨ ᱱᱚᱣᱟ ᱫᱚ ᱵᱟᱥ ᱥᱴᱮᱱᱰ ᱠᱟᱱᱟ᱾ ᱱᱚᱰᱮ ᱦᱟᱱᱛᱮ ᱡᱟᱦᱟᱸ ᱠᱳᱞᱠᱟᱛᱟ ᱥᱮᱫ ᱠᱷᱚᱱᱟᱜ ᱵᱟᱥ ᱦᱤᱡᱩᱜ ᱠᱟᱱᱟ, ᱚᱱᱟ ᱠᱚ ᱱᱚᱰᱮ ᱠᱚ ᱟᱬᱜᱚᱱ ᱠᱟᱱᱟ ᱱᱚᱰᱮ᱾ ᱟᱨ ᱚᱱᱟ ᱦᱚᱨ ᱛᱮᱫᱚ ᱥᱴᱮᱥᱚᱱ ᱪᱟᱞᱟᱜ ᱠᱟᱱᱟ, ᱧᱮᱞ ᱫᱟᱯᱮ ᱥᱴᱮᱥᱚᱱ᱾ ᱚᱱᱟ ᱱᱟᱣᱟ ᱵᱤᱞᱰᱤᱝ ᱠᱚᱠᱚ ᱵᱮᱱᱟᱣ ᱮᱫᱟ᱾ ᱱᱚᱜᱼᱚᱭ ᱨᱩᱣᱟᱹᱲ ᱦᱮᱡ ᱱᱟᱞᱤᱧ᱾ ᱟᱨ ᱦᱮᱡ ᱠᱟᱛᱮ ᱯᱷᱩᱪᱠᱟᱹ ᱞᱤᱧ ᱡᱚᱢ ᱠᱮᱫᱟ ᱱᱚᱰᱮ 3 ᱴᱟᱠᱟ ᱠᱟᱛᱮ᱾ ᱛᱚ ᱴᱷᱤᱠ ᱜᱮᱭᱟ, ᱪᱮᱫ ᱞᱮᱠᱟ ᱯᱮ ᱧᱮᱞ ᱠᱮᱫ ᱛᱟᱵᱚᱱᱟ ᱱᱚᱣᱟ ᱵᱷᱤᱰᱤᱭᱳ ᱧᱮᱞ ᱯᱮ ᱟᱨ ᱠᱚᱢᱮᱱᱴ ᱠᱟᱛᱮ ᱵᱟᱲᱟᱭ ᱦᱚᱪᱚᱧ ᱯᱮ ᱟᱨ ᱞᱟᱭᱤᱠ ᱥᱮᱭᱟᱨ ᱫᱚ ᱟᱞᱚ ᱯᱮ ᱦᱤᱲᱤᱧᱟ᱾ ᱚᱱᱟ ᱥᱟᱞᱟᱜ ᱛᱮ ᱥᱟᱵᱥᱠᱨᱟᱭᱤᱵ ᱦᱚᱸ ᱴᱤᱯᱟᱹ ᱛᱚᱨᱟᱜ ᱯᱮ ᱡᱟᱦᱟᱸᱭ ᱠᱚᱯᱮ ᱱᱟᱣᱟ ᱜᱮ ᱛᱟᱵᱚᱱᱟ᱾ ᱴᱷᱤᱠ ᱜᱮᱭᱟ, ᱱᱚᱰᱮ ᱜᱮ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱮᱫᱟ᱾